ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱮᱦᱮᱧ ᱫᱚ ᱢᱤᱫᱴᱮᱱ ᱤᱢᱯᱚᱨᱴᱮᱱᱴ ᱠᱟᱛᱷᱟᱧ ᱟᱸᱡᱚᱢ ᱟᱯᱮ ᱠᱟᱱᱟ᱾ ᱱᱚᱣᱟ ᱠᱟᱛᱷᱟ ᱯᱮ ᱟᱸᱡᱚᱢ ᱞᱮᱠᱷᱟᱡ ᱟᱨ ᱯᱮ ᱯᱟᱸᱡᱟ ᱞᱮᱠᱷᱟᱡ ᱟᱯᱮ ᱨᱮᱱ ᱫᱩᱞᱟᱹᱲ ᱟᱯᱮ ᱠᱚ ᱯᱷᱳᱱ ᱞᱟᱹᱜᱤᱫ ᱠᱚ ᱪᱷᱟᱴᱯᱟᱴᱟᱜᱼᱟ᱾ ᱧᱮᱞ ᱯᱮ, ᱟᱢ ᱡᱚᱴᱟᱭ ᱡᱮ ᱦᱚᱲᱮᱢ ᱫᱩᱞᱟᱹᱲ ᱠᱟᱫᱮ, ᱠᱚᱲᱟ ᱥᱮ ᱠᱩᱲᱤ, ᱵᱟᱱᱟ ᱦᱚᱲ ᱨᱮᱭᱟᱜ ᱤᱭᱟᱹ ᱠᱟᱹᱢᱤ ᱠᱟᱱᱟ ᱱᱤᱭᱟᱹ ᱫᱚ, ᱵᱟᱱᱟ ᱦᱚᱲᱟᱜ ᱠᱟᱹᱢᱤ ᱨᱮᱜᱮ ᱮᱢᱟ᱾ ᱡᱟᱦᱟᱸᱭᱴᱟᱜ ᱜᱮ ᱟᱯᱮ ᱫᱩᱞᱟᱹᱲ ᱤᱫᱤ ᱠᱟᱱ, ᱩᱱᱤ ᱡᱩᱫᱤ ᱟᱢ ᱵᱟᱭ ᱯᱷᱳᱱᱟᱢ ᱠᱷᱟᱡ ᱟᱨ ᱟᱢᱟᱜ ᱯᱷᱳᱱ ᱵᱟᱭ ᱨᱟᱠᱟᱵ ᱠᱷᱟᱡ, ᱛᱟᱦᱚᱞᱮ ᱪᱮᱫ ᱮᱢ ᱪᱤᱠᱟᱹᱭᱟ? ᱩᱱᱤ ᱵᱟᱨᱭᱟ ᱢᱮᱥᱮᱡᱽ ᱮᱢ ᱠᱩᱞᱟᱭᱟ᱾ ᱚᱱᱟ ᱢᱮᱥᱮᱡᱽ ᱮ ᱧᱮᱞ ᱞᱮᱠᱷᱟᱡ ᱜᱮ ᱩᱱᱤ ᱟᱢ ᱞᱟᱹᱜᱤᱫ, ᱟᱢ ᱴᱷᱮᱡ ᱯᱷᱳᱱ ᱞᱟᱹᱜᱤᱫ ᱪᱷᱟᱴᱯᱟᱴᱟᱣ ᱵᱟᱲᱟᱭᱟ᱾ ᱧᱮᱞ ᱢᱮ, ᱟᱢ ᱡᱩᱫᱤᱢ ᱪᱮᱥᱴᱟᱭᱮᱫᱟ, ᱯᱷᱳᱱᱟᱭ ᱠᱟᱱᱟᱢ ᱟᱢᱨᱮᱱ ᱜᱟᱛᱮ, ᱟᱨ ᱩᱱᱤ ᱯᱷᱳᱱ ᱵᱟᱭ ᱨᱟᱠᱟᱵᱮᱫ ᱛᱟᱢᱟ, ᱟᱢ ᱫᱚ ᱪᱮᱫ ᱮᱢ ᱪᱤᱠᱟᱹᱭᱟ? ᱩᱱᱤ ᱯᱮ ᱫᱚᱢᱮᱢ ᱯᱷᱳᱱᱟᱭᱟ᱾ ᱤᱱᱟᱹᱜ ᱛᱮ ᱡᱩᱫᱤ ᱵᱟᱭ ᱨᱟᱠᱟᱵ ᱠᱷᱟᱡ, ᱛᱟᱦᱚᱞᱮ ᱫᱚ ᱚᱱᱟ ᱢᱮᱥᱮᱡᱽ ᱮᱢ ᱠᱩᱞᱟᱭᱟ᱾ ᱯᱟᱹᱦᱤᱞᱮᱢ ᱠᱩᱞᱟᱭᱟ, ᱡᱩᱫᱤ ᱵᱟᱭ ᱨᱟᱠᱟᱵ ᱞᱮᱠᱷᱟᱡ, ᱴᱷᱤᱠ ᱜᱮᱭᱟ᱾ ᱟᱨ ᱟᱨᱦᱚᱸ ᱟᱨ ᱢᱤᱫ ᱫᱚᱢᱮᱢ ᱪᱮᱥᱴᱟᱭᱟ, ᱚᱱᱟ ᱨᱮᱦᱚᱸ ᱡᱩᱫᱤ ᱵᱟᱭ ᱨᱟᱠᱟᱵ ᱠᱷᱟᱡ, ᱚᱱᱟ ᱫᱚ ᱴᱷᱤᱠ ᱜᱮᱭᱟ᱾ ᱟᱨ ᱢᱤᱫ ᱫᱚᱢᱮᱢ ᱯᱷᱳᱱᱟ, ᱡᱩᱫᱤ ᱵᱟᱭ ᱨᱟᱠᱟᱵ ᱠᱷᱟᱡ, ᱟᱫᱚ ᱪᱮᱫ ᱮᱢ ᱪᱤᱠᱟᱹᱭᱟ? ᱯᱟᱥᱮᱡ ᱟᱢᱟᱜ ᱯᱷᱳᱱ ᱵᱞᱮᱠ ᱞᱤᱥᱴ ᱨᱮ ᱫᱚᱦᱚ ᱟᱠᱟᱫ, ᱚᱱᱟ ᱤᱭᱟᱹᱛᱮ ᱯᱟᱥᱮᱡ ᱛᱟᱭᱚᱢ ᱛᱮ ᱵᱟᱝ ᱨᱟᱠᱟᱵᱚᱜ ᱠᱟᱱ᱾ ᱟᱫᱚ ᱪᱮᱫ ᱮᱢ ᱪᱤᱠᱟᱹᱭᱟ? ᱟᱢ ᱫᱚ ᱩᱱᱤ ᱛᱮᱫᱚ ᱱᱤᱭᱟᱹ ᱢᱚᱡᱽ ᱛᱮ ᱟᱸᱡᱚᱢ ᱯᱮ, ᱡᱚᱛᱚ ᱦᱚᱲ ᱨᱮ ᱠᱟᱹᱢᱤ ᱮᱢᱟ, ᱠᱚᱲᱟ ᱥᱮ ᱠᱩᱲᱤ ᱡᱚᱛᱚ ᱦᱚᱲ ᱨᱮ᱾ ᱩᱱᱤ ᱢᱮᱥᱮᱡᱽ ᱮᱢ ᱠᱩᱞᱟᱭᱟ᱾ ᱪᱮᱫ ᱢᱮᱥᱮᱡᱽ ᱨᱮ ᱪᱮᱫ ᱮᱢ ᱚᱞᱟ? ᱱᱚᱣᱟ ᱫᱚ ᱟᱢ ᱫᱚ ᱴᱷᱤᱠ ᱵᱟᱢ ᱠᱟᱹᱢᱤᱭᱮᱫᱟ᱾ ᱤᱱᱟᱹ ᱚᱞ ᱠᱟᱛᱮ ᱟᱨ ᱚᱱᱟ ᱤᱱᱟᱹ ᱯᱚᱨ ᱪᱷᱚ, ᱢᱚᱛᱞᱚᱵ ᱥᱤᱠᱥ ᱰᱚᱴ ᱞᱟᱜᱟᱣ ᱦᱩᱭᱩᱜᱼᱟ᱾ ᱛᱟᱨᱯᱚᱨ ᱤᱱᱟᱹ ᱠᱟᱛᱮ ᱛᱟᱭᱚᱢ ᱛᱮ ᱞᱟᱛᱟᱨ ᱨᱮᱢ ᱚᱞᱟ, "Take care, take care, take care." ᱢᱚᱛᱞᱚᱵ ᱫᱚ ᱪᱮᱫ? ᱟᱵᱚ ᱡᱚᱠᱷᱚᱱ ᱦᱚᱲ ᱴᱷᱮᱡ ᱠᱷᱚᱱ ᱵᱚᱱ ᱟᱞᱟᱫᱟᱜᱼᱟ, ᱡᱚᱠᱷᱚᱱ ᱵᱚᱱ ᱚᱪᱚᱜᱚᱜᱼᱟ, ᱛᱚᱠᱷᱚᱱ ᱴᱮᱠ ᱠᱮᱭᱟᱨ ᱵᱚᱱ ᱢᱮᱱᱟ ᱟᱵᱚ᱾ ᱚᱱᱟ ᱢᱚᱛᱞᱚᱵ ᱫᱚ ᱪᱮᱫ ᱠᱟᱱᱟ? ᱟᱢᱟᱜ ᱠᱷᱮᱭᱟᱞ ᱫᱚᱦᱚᱭ ᱢᱮ᱾ ᱤᱱᱟᱹ ᱯᱚᱨ ᱢᱤᱫᱴᱮᱡ ᱚᱱᱟ ᱢᱩᱪᱟᱹᱫ ᱨᱮᱫᱚ ᱢᱤᱫᱴᱮᱡ ᱦᱟᱛ ᱡᱳᱲ ᱨᱮᱭᱟᱜ ᱯᱷᱳᱴᱳ ᱚᱱᱟ ᱞᱟᱥᱴ ᱨᱮᱢ ᱞᱟᱜᱟᱣᱟ, ᱢᱩᱪᱟᱹᱫ ᱨᱮ ᱦᱟᱛ ᱡᱳᱲ ᱨᱮᱭᱟᱜ, ᱡᱮᱴᱟ ᱟᱵᱚ ᱵᱚᱱ ᱱᱚᱢᱚᱥᱠᱟᱨ, ᱚᱱᱠᱟ᱾ ᱵᱟᱥ, ᱤᱱᱟᱹ ᱛᱮᱜᱮ ᱩᱱᱤ ᱚᱱᱟ ᱡᱩᱫᱤ ᱧᱮᱞ ᱞᱮᱠᱷᱟᱡ, ᱤᱱᱟᱹ ᱛᱮᱜᱮ ᱩᱱᱤ ᱟᱢ ᱞᱟᱹᱜᱤᱫ, ᱟᱢ ᱴᱷᱮᱡ ᱯᱷᱳᱱ ᱞᱟᱹᱜᱤᱫ ᱮ ᱤᱭᱟᱹ ᱵᱟᱲᱟᱭᱟ᱾ ᱪᱮᱫᱟᱜ? ᱟᱨ ᱤᱱᱟᱹ ᱠᱩᱞ ᱠᱟᱛᱮ ᱟᱨ ᱢᱤᱫᱴᱮᱡ ᱮᱢ ᱠᱩᱞᱟ᱾ ᱚᱱᱟ ᱨᱮᱫᱚᱢ ᱚᱞᱟ ᱪᱮᱫ? ᱢᱮᱱᱟᱢ, ᱚᱱᱟ ᱨᱮᱢ ᱚᱞᱟ, ᱚᱱᱟ ᱢᱮᱥᱮᱡᱽ ᱨᱮ, ᱧᱮᱞ ᱢᱮ, ᱡᱚᱛᱚ ᱦᱚᱲᱟᱜ ᱡᱤᱵᱚᱱ ᱨᱮ ᱟᱠᱚᱣᱟᱜ ᱯᱟᱨᱥᱚᱱᱟᱞ ᱞᱟᱭᱤᱯᱷ ᱢᱮᱱᱟᱜᱼᱟ᱾ ᱩᱱᱠᱩ ᱫᱚ ᱟᱠᱚ ᱞᱮᱠᱟ ᱵᱟᱧᱪᱟᱣ ᱦᱚᱪᱚ ᱡᱟᱹᱨᱩᱲᱟ᱾ ᱟᱨ ᱚᱱᱟ ᱡᱤᱵᱚᱱ ᱨᱮ ᱤᱧ ᱟᱢᱟᱜ ᱡᱤᱵᱚᱱ ᱨᱮ ᱵᱚᱞᱚ ᱠᱟᱛᱮ ᱟᱢᱤᱧ ᱥᱟᱱᱛᱟᱣ ᱠᱮᱫ ᱢᱮᱭᱟ, ᱚᱱᱟ ᱞᱟᱹᱜᱤᱫ ᱛᱮ ᱥᱚᱨᱤ᱾ ᱟᱨ ᱚᱱᱟ ᱞᱟᱥᱴ ᱨᱮ ᱚᱱᱟ ᱥᱚᱨᱤ ᱫᱚ ᱠᱤᱱᱛᱩ ᱤᱝᱞᱤᱥ ᱛᱮᱜᱮ ᱚᱞ ᱦᱩᱭᱩᱜᱼᱟ᱾ ᱤᱱᱟᱹ ᱯᱚᱨ ᱞᱟᱥᱴ ᱨᱮ ᱟᱵᱟᱨ ᱚᱱᱠᱟ ᱛᱤ ᱡᱚᱦᱟᱨ ᱨᱮᱭᱟᱜ ᱚᱱᱟ ᱯᱷᱳᱴᱳ ᱞᱟᱜᱟᱣ ᱠᱟᱛᱮ ᱢᱩᱪᱟᱹᱫ ᱨᱮ ᱟᱨ ᱚᱱᱟ ᱫᱚᱢ ᱤᱭᱟᱹ ᱠᱮᱫ ᱜᱮ᱾ ᱤᱱᱟᱹ ᱛᱮᱜᱮ ᱩᱱᱤ ᱛᱟᱭᱚᱢ ᱛᱮ ᱩᱱᱤᱢ ᱧᱮᱞᱮᱭᱟ ᱟᱡ ᱛᱮᱜᱮ ᱪᱷᱟᱴᱯᱟᱴᱟᱣ ᱵᱟᱲᱟᱭᱟ᱾ ᱩᱱᱤ ᱵᱩᱡᱷᱟᱹᱣᱟ ᱛᱤᱱ ᱡᱚᱠᱷᱚᱡ ᱟᱵᱚ ᱥᱚᱨᱤ ᱵᱚᱱ ᱢᱮᱱᱟ᱾ ᱪᱮᱫᱟᱜ? ᱟᱢᱟᱜ ᱡᱤᱵᱚᱱ ᱨᱮ ᱤᱧᱤᱧ ᱵᱚᱞᱚᱭᱮᱱᱟ, ᱚᱱᱟ ᱤᱭᱟᱹᱛᱮ ᱟᱢᱤᱧ ᱥᱟᱱᱛᱟᱣ ᱠᱮᱫ ᱢᱮᱭᱟ, ᱚᱱᱟ ᱤᱭᱟᱹᱛᱮ ᱤᱧ ᱫᱚ ᱥᱚᱨᱤ᱾ ᱟᱨ ᱤᱱᱟᱹ ᱯᱚᱨ ᱢᱩᱪᱟᱹᱫ ᱨᱮᱫᱚ ᱚᱱᱠᱟ ᱛᱤ ᱡᱚᱦᱟᱨ ᱨᱮᱭᱟᱜ ᱯᱷᱳᱴᱳ ᱢᱩᱪᱟᱹᱫ ᱨᱮᱢ ᱞᱟᱜᱟᱣᱟ᱾ ᱤᱱᱟᱹ ᱛᱮᱜᱮ ᱟᱢᱟᱜ ᱯᱩᱨᱟᱹ ᱠᱟᱹᱢᱤ ᱦᱩᱭᱩᱜᱼᱟ᱾ ᱟᱨ ᱱᱤᱭᱟᱹᱛᱮ, ᱱᱤᱭᱟᱹ ᱵᱟᱨᱭᱟ ᱠᱟᱹᱢᱤ, ᱱᱤᱭᱟᱹ ᱵᱟᱨᱭᱟ ᱡᱩᱫᱤ ᱟᱯᱮ ᱯᱮ ᱠᱟᱹᱢᱤ ᱞᱮᱠᱷᱟᱡ, ᱧᱮᱞᱟᱯᱮ, ᱟᱯᱮ ᱛᱟᱭᱚᱢ ᱛᱟᱭᱚᱢ ᱛᱮ ᱟᱨ ᱟᱯᱮᱭᱟᱜ ᱯᱷᱳᱱ ᱞᱟᱹᱜᱤᱫ, ᱟᱯᱮ ᱴᱷᱮᱡ ᱯᱷᱳᱱ ᱞᱟᱹᱜᱤᱫ ᱡᱟᱦᱟᱸᱭ ᱠᱟᱱ ᱜᱮ, ᱠᱚᱲᱟ ᱠᱟᱱ ᱠᱷᱟᱡ ᱫᱚᱢ ᱠᱩᱲᱤ ᱟᱨ ᱠᱩᱲᱤ ᱠᱟᱱ ᱠᱷᱟᱡ ᱫᱚᱢ ᱠᱚᱲᱟ, ᱟᱢ ᱴᱷᱮᱡ ᱯᱷᱳᱱ ᱞᱟᱹᱜᱤᱫ ᱩᱱᱤ ᱪᱷᱟᱴᱯᱟᱴᱟᱣ ᱵᱟᱲᱟᱭᱟ᱾ ᱟᱨ ᱱᱤᱭᱟᱹ ᱫᱚ ᱢᱚᱡᱽ ᱛᱮ, ᱟᱨ ᱡᱟᱦᱟᱱᱟᱜ ᱡᱟᱹᱥᱛᱤ ᱫᱚ ᱵᱟᱝ ᱚᱞ ᱦᱩᱭᱩᱜᱼᱟ ᱢᱮᱥᱮᱡᱽ ᱨᱮ᱾ ᱚᱱᱮ ᱡᱟ ᱵᱟᱨᱭᱟᱧ ᱞᱟᱹᱭ ᱠᱮᱫ ᱤᱱᱟᱹᱜᱮ᱾ ᱤᱱᱟᱹ ᱠᱷᱚᱡ ᱰᱷᱮᱨ ᱚᱞ ᱞᱮᱠᱷᱟᱡ ᱫᱚ ᱡᱟᱹᱥᱛᱤ ᱵᱟᱭ ᱠᱮᱭᱟᱨᱟᱜᱼᱟ, ᱡᱟᱦᱟᱸᱭ ᱠᱟᱱ ᱜᱮ ᱵᱟᱭ ᱠᱮᱭᱟᱨᱟ᱾ ᱟᱢ ᱫᱚ ᱩᱱᱤ ᱫᱚᱢ ᱧᱮᱞᱮᱭᱟ ᱡᱮ ᱟᱢ ᱡᱟᱹᱥᱛᱤᱢ ᱚᱞ ᱞᱮᱠᱷᱟᱡ ᱩᱱᱤ ᱵᱟᱭ ᱠᱮᱭᱟᱨᱟ ᱛᱟᱢᱟ, ᱟᱢᱟᱜ ᱠᱟᱛᱷᱟ ᱜᱮ ᱵᱟᱭ ᱠᱮᱭᱟᱨᱟ᱾ ᱚᱱᱟ ᱤᱭᱟᱹᱛᱮ ᱟᱨ ᱛᱟᱭᱚᱢ ᱛᱮ ᱟᱨ ᱟᱢ ᱫᱚ ᱛᱤᱥ ᱜᱮ ᱟᱞᱚᱢ ᱯᱷᱳᱱᱟᱭᱟ ᱟᱨ ᱢᱮᱥᱮᱡᱽ ᱜᱮ ᱟᱞᱚᱢ ᱢᱮᱥᱮᱡᱟᱭᱟ᱾ ᱩᱱᱤᱢ ᱧᱮᱞᱮᱭᱟ ᱟᱡ ᱛᱮᱜᱮ ᱟᱢ ᱴᱷᱮᱱ ᱚᱱᱟ ᱤᱭᱟᱹ ᱫᱚ ᱤᱭᱟᱹ ᱵᱟᱲᱟᱭᱟ, ᱟᱢ ᱴᱷᱮᱱ ᱯᱷᱳᱱ ᱞᱟᱹᱜᱤᱫ ᱮ ᱪᱷᱟᱴᱯᱟᱴᱟᱣ ᱵᱟᱲᱟᱭᱟ᱾ ᱟᱨ ᱪᱮᱫ ᱟᱫᱚ, ᱤᱱᱟᱹ ᱛᱮᱜᱮ ᱟᱢᱟᱜ ᱠᱟᱹᱢᱤ ᱦᱩᱭᱩᱜᱼᱟ᱾ ᱛᱮᱦᱮᱧ ᱫᱚ ᱱᱤᱭᱟᱹ ᱵᱟᱨᱭᱟ ᱠᱟᱛᱷᱟ, ᱵᱟᱨᱭᱟ ᱤᱭᱟᱹ ᱢᱮᱥᱮᱡᱽ ᱤᱧ ᱞᱟᱹᱭᱟᱫ ᱯᱮ, ᱚᱱᱟ ᱟᱯᱮᱭᱟᱜ ᱡᱤᱵᱚᱱ ᱨᱮ ᱯᱟᱸᱡᱟᱭ ᱯᱮ᱾ ᱤᱱᱟᱹ ᱛᱮᱜᱮ ᱯᱮ ᱧᱮᱞᱟ ᱡᱮ ᱱᱤᱭᱟᱹ ᱫᱚ ᱟᱯᱮᱭᱟᱜ ᱠᱟᱹᱢᱤ ᱦᱩᱭᱩᱜᱼᱟ᱾ ᱛᱮᱦᱮᱧ ᱫᱚ ᱱᱤᱭᱟᱹ ᱫᱚ ᱤᱱᱠᱟ ᱜᱤᱧ ᱢᱮᱱᱫᱟ᱾ ᱟᱨ ᱤᱧ ᱫᱚ ᱱᱟᱪᱟᱨ ᱜᱷᱟᱨᱚᱸᱡᱽ ᱩᱢᱩᱨᱩᱢ ᱪᱮᱱᱮᱞ ᱠᱷᱚᱡ ᱤᱧ ᱜᱮ ᱨᱟᱯᱷᱟᱭᱮᱞ ᱢᱩᱨᱢᱩ᱾ ᱟᱨ ᱤᱧᱟᱹᱜ, ᱟᱯᱮ ᱡᱩᱫᱤ ᱤᱱᱥᱴᱟᱜᱨᱟᱢ ᱥᱮ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱫᱚ, ᱛᱟᱦᱚᱞᱮ ᱤᱭᱩᱴᱩᱵᱽ ᱨᱮ ᱪᱟᱞᱟᱜ ᱯᱮ, ᱚᱸᱰᱮ ᱤᱧᱟᱹᱜ ᱪᱮᱱᱮᱞ ᱯᱮ ᱥᱟᱨᱪ ᱞᱮᱠᱷᱟᱡ ᱱᱟᱪᱟᱨ ᱜᱷᱟᱨᱚᱸᱡᱽ ᱩᱢᱩᱨᱩᱢ, ᱛᱚ ᱤᱧᱟᱹᱜ ᱵᱷᱤᱰᱤᱭᱳ ᱯᱮ ᱧᱟᱢᱟ᱾ ᱚᱸᱰᱮ ᱟᱭᱢᱟ ᱵᱷᱤᱰᱤᱭᱳ ᱢᱮᱱᱟᱜᱼᱟ᱾ ᱚᱸᱰᱮ ᱧᱮᱞ ᱠᱟᱛᱮ ᱟᱯᱮ ᱫᱚ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱜᱟᱛᱮ ᱠᱚᱴᱷᱮᱡ ᱥᱮᱭᱟᱨ ᱯᱮ ᱟᱨ ᱤᱧᱟᱹᱜ ᱪᱮᱱᱮᱞ ᱞᱟᱭᱤᱠ ᱯᱮ᱾ ᱤᱱᱟᱹ ᱠᱷᱟᱡ ᱫᱚ ᱪᱮᱫ, ᱤᱧᱟᱹᱜ ᱪᱮᱱᱮᱞ ᱯᱮ ᱥᱟᱵᱥᱠᱨᱟᱭᱤᱵ ᱞᱮᱠᱷᱟᱡ ᱟᱨ ᱵᱮᱞ ᱵᱟᱴᱚᱱ ᱯᱮ ᱫᱚᱦᱚ ᱞᱮᱠᱷᱟᱡ ᱡᱚᱛᱚ ᱠᱷᱚᱡ ᱞᱟᱦᱟᱨᱮ ᱟᱯᱮ ᱤᱧᱟᱹᱜ ᱵᱷᱤᱰᱤᱭᱳ ᱯᱮ ᱧᱟᱢᱟ᱾ ᱢᱟ ᱛᱟᱦᱚᱞᱮ ᱛᱮᱦᱮᱧ ᱫᱚ ᱤᱱᱠᱟ ᱜᱮ, ᱥᱟᱨᱦᱟᱣ, ᱢᱚᱡᱽ ᱛᱮ ᱛᱟᱦᱮᱱ ᱯᱮ, ᱥᱩᱠ ᱨᱮ ᱛᱟᱦᱮᱱ ᱯᱮ᱾